ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟ ᱤᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱧᱮᱞᱟᱵᱚᱱ ᱱᱤᱛᱚᱜ ᱟᱵᱚᱣᱟᱜ ᱛᱤᱨᱮ ᱡᱟᱦᱟᱸ ᱥᱢᱟᱨᱴᱯᱷᱳᱱ ᱥᱮ ᱮᱱᱰᱨᱚᱭᱮᱰ ᱯᱷᱳᱱ ᱢᱮᱱᱟᱜ ᱟᱠᱟᱫ ᱫᱚ, ᱧᱮᱞᱟᱵᱚᱱ ᱚᱱᱟᱨᱮ ᱠᱤᱵᱳᱨᱰ ᱨᱮ ᱠᱤᱱᱛᱩ ᱟᱵᱚᱣᱟᱜ ᱥᱟᱱᱛᱟᱲᱤ ᱚᱠᱠᱷᱚᱨ ᱫᱚ ᱵᱟᱹᱱᱩᱜ ᱟᱠᱟᱫᱟ᱾ ᱛᱚ ᱟᱵᱚ ᱥᱟᱱᱛᱟᱲᱤ ᱚᱠᱠᱷᱚᱨ ᱦᱚᱸ ᱵᱟᱵᱚᱱ ᱚᱞ ᱫᱟᱲᱮᱭᱟᱜ ᱠᱟᱱᱟ᱾ ᱛᱚ ᱟᱹᱰᱤᱜᱟᱱ ᱟᱥᱟ ᱛᱟᱵᱚᱱ ᱟᱵᱚᱣᱟᱜ ᱞᱮᱝᱜᱩᱭᱮᱡᱽ ᱟᱵᱚ ᱵᱚᱱ ᱚᱞ ᱫᱟᱲᱮᱭᱟᱜ ᱢᱟ᱾ ᱛᱚ ᱮᱱᱠᱷᱟᱱ ᱟᱵᱚᱣᱟᱜ ᱠᱤᱵᱳᱨᱰ ᱨᱮ ᱠᱤᱱᱛᱩ ᱵᱟᱹᱪᱩᱜ ᱟᱠᱟᱫᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱵᱟᱲᱟᱭᱟᱵᱚᱱ ᱟᱵᱚ ᱥᱟᱱᱛᱟᱲᱤ ᱚᱠᱠᱷᱚᱨ ᱛᱮ ᱪᱤᱠᱟᱹ ᱞᱮᱠᱟ ᱛᱮᱵᱚᱱ ᱚᱞ ᱫᱟᱲᱮᱭᱟᱜᱼᱟ᱾ ᱛᱚ ᱜᱟᱛᱮ ᱠᱚ, ᱯᱩᱭᱞᱩ ᱨᱤᱧ ᱢᱮᱱᱟ, ᱡᱟᱦᱟᱸᱭ ᱠᱚ ᱱᱚᱣᱟ ᱯᱩᱭᱞᱩ ᱯᱮ ᱧᱮᱞᱮᱫ ᱛᱟᱵᱚᱱᱟ ᱱᱚᱣᱟ ᱵᱷᱤᱰᱤᱭᱳ, ᱫᱟᱭᱟ ᱠᱟᱛᱮ ᱥᱟᱵᱥᱠᱨᱟᱭᱤᱵ ᱠᱟᱛᱮ ᱱᱚᱣᱟ ᱪᱮᱱᱮᱞ ᱥᱟᱯᱳᱨᱴ ᱛᱟᱵᱚᱱ ᱯᱮ ᱟᱨ ᱞᱟᱭᱤᱠ ᱛᱟᱵᱚᱱ ᱯᱮ, ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ, ᱩᱱᱠᱩ ᱦᱚᱸ ᱵᱟᱲᱟᱭ ᱦᱚᱪᱚ ᱠᱚᱯᱮ, ᱩᱱᱠᱩ ᱦᱚᱸᱠᱚ ᱩᱯᱠᱟᱹᱨᱚᱜ ᱢᱟ᱾ ᱛᱚ ᱜᱟᱛᱮ ᱠᱚ, ᱚᱠᱛᱚ ᱵᱟᱝ ᱵᱚᱞᱚ ᱦᱚᱪᱚ ᱠᱟᱛᱮ ᱫᱮᱞᱟ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱟᱵᱚ ᱥᱟᱱᱛᱟᱲᱤ ᱛᱮ ᱚᱞ ᱞᱟᱜᱟᱫ ᱛᱮᱫᱚ ᱢᱤᱫᱴᱟᱝ ᱮᱯᱞᱤᱠᱮᱥᱚᱱ ᱰᱟᱣᱩᱱᱞᱳᱰ ᱦᱩᱭᱩᱜ ᱛᱟᱵᱚᱱᱟ, ᱡᱟᱦᱟᱸ ᱫᱚ ᱱᱚᱜᱼᱚᱭ ᱱᱚᱜᱼᱱᱟ ᱧᱮᱞ ᱧᱟᱢᱮᱫ ᱛᱟᱵᱚᱱᱟ ᱯᱮ, ᱟᱭᱠᱚᱱ ᱦᱚᱸᱯᱮ ᱧᱮᱞ ᱴᱷᱤᱠᱟᱹᱭ ᱛᱟᱵᱚᱱ ᱯᱮ᱾ ᱛᱚ ᱱᱚᱣᱟ ᱮᱯᱞᱤᱠᱮᱥᱚᱱ ᱡᱟᱦᱟᱸ ᱨᱮᱱᱟᱜ ᱧᱩᱛᱩᱢ ᱫᱚ ᱥᱟᱱᱛᱟᱞᱤ ᱱᱳᱴᱯᱮᱰ᱾ ᱛᱚ ᱱᱚᱣᱟ ᱟᱵᱚ ᱮᱯᱞᱤᱠᱮᱥᱚᱱ ᱰᱟᱣᱩᱱᱞᱳᱰ ᱦᱩᱭᱩᱜ ᱛᱟᱵᱚᱱᱟ ᱯᱞᱮ ᱥᱴᱳᱨ ᱠᱷᱚᱱᱟᱜ᱾ ᱛᱚ ᱤᱧ ᱫᱩᱧ ᱰᱟᱣᱩᱱᱞᱳᱰ ᱟᱠᱟᱫᱼᱟ, ᱟᱯᱮ ᱦᱚᱸ ᱰᱟᱣᱩᱱᱞᱳᱰ ᱛᱟᱵᱚᱱ ᱯᱮ᱾ ᱛᱚ ᱜᱟᱛᱮ ᱠᱚ, ᱱᱚᱣᱟ ᱮᱯ ᱨᱮᱱᱟᱜ ᱰᱤᱴᱮᱞᱥ ᱵᱚᱱ ᱵᱟᱲᱟᱭ ᱞᱮᱜᱮ᱾ ᱛᱚ ᱜᱟᱛᱮ ᱠᱚ, ᱟᱵᱚ ᱯᱩᱭᱞᱩ ᱱᱚᱣᱟ ᱮᱯ ᱛᱮᱵᱚ ᱪᱟᱞᱟᱜᱼᱟ᱾ ᱮᱯ ᱛᱮ ᱪᱟᱞᱟᱣ ᱛᱟᱭᱚᱢ ᱱᱚᱝᱠᱟ ᱤᱱᱴᱟᱨᱯᱷᱮᱥ ᱳᱯᱮᱱ ᱦᱤᱡᱩᱜᱼᱟ᱾ ᱱᱚᱝᱠᱟ ᱤᱱᱴᱟᱨᱯᱷᱮᱥ ᱳᱯᱮᱱ ᱦᱮᱡ ᱛᱟᱭᱚᱢ ᱧᱮᱞᱟᱵᱚᱱ ᱞᱟᱛᱟᱨ ᱨᱮ ᱟᱵᱚᱣᱟᱜ ᱥᱟᱱᱛᱟᱞᱤ ᱛᱮ ᱚᱞ ᱟᱠᱟᱱᱟ, ᱡᱟᱦᱟᱸ ᱫᱚ ᱟᱵᱚᱣᱟᱜ ᱚᱞᱪᱤᱠᱤ ᱚᱠᱠᱷᱚᱨ ᱛᱮ ᱚᱞ ᱟᱠᱟᱱᱟ᱾ ᱟᱨ ᱪᱮᱛᱟᱱ ᱨᱮᱵᱚᱱ ᱧᱮᱞᱟ ᱟᱹᱰᱤᱜᱟᱱ ᱚᱯᱥᱮᱱ ᱢᱮᱱᱟᱜ ᱟᱠᱟᱫᱟ, ᱡᱟᱦᱟᱸ ᱫᱚ ᱠᱟᱱᱟ 3 ᱰᱚᱴ, T, share, A, B, ᱟᱨᱦᱚᱸ ᱟᱭᱢᱟ ᱠᱚ᱾ ᱛᱚ ᱜᱟᱛᱮ ᱠᱚ, ᱟᱵᱚ ᱱᱚᱰᱮ ᱯᱩᱭᱞᱩ ᱡᱟᱦᱟᱱᱟᱜ ᱢᱤᱫᱴᱟᱝ ᱵᱚᱱ ᱴᱟᱭᱤᱯᱟ᱾ ᱛᱚ ᱤᱧ ᱱᱚᱰᱮ ᱢᱤᱫᱴᱟᱝ ᱡᱟᱦᱟᱱᱟᱜ ᱜᱤᱧ ᱚᱞ ᱮᱫᱟ᱾ ᱛᱚ ᱚᱞ ᱛᱟᱭᱚᱢ ᱡᱟᱦᱟᱱᱟᱜ ᱜᱮ ᱟᱯᱮ ᱦᱚᱸ ᱚᱞ ᱯᱮ᱾ ᱛᱚ ᱚᱞ ᱛᱟᱭᱚᱢ ᱱᱤᱛᱚᱜ ᱵᱚᱱ ᱧᱮᱞᱟ ᱱᱚᱣᱟ ᱚᱞ ᱪᱮᱫ ᱞᱮᱠᱟ ᱠᱟᱛᱮ ᱵᱚᱱ ᱵᱮᱵᱚᱦᱟᱨ ᱫᱟᱲᱮᱭᱟᱜᱼᱟ᱾ ᱯᱩᱭᱞᱩ ᱟᱵᱚ ᱪᱮᱛᱟᱱ ᱨᱮ ᱧᱮᱞᱟᱵᱚᱱ ᱢᱤᱫᱴᱟᱝ ᱟᱭᱠᱚᱱ ᱢᱮᱱᱟᱜ ᱟᱠᱟᱫᱟ᱾ ᱛᱚ ᱚᱱᱟ ᱟᱭᱠᱚᱱ ᱨᱮ ᱴᱟᱪ ᱟᱵᱚᱱ᱾ ᱱᱚᱰᱮ ᱵᱚᱱ ᱧᱮᱞᱟ ᱟᱹᱰᱤᱜᱟᱱ ᱚᱠᱠᱷᱚᱨ ᱢᱮᱱᱟᱜ ᱟᱠᱟᱫᱟ᱾ ᱧᱮᱞᱮᱫᱼᱟ ᱵᱚᱱ 8, 9, 10, 11, 12, ᱚᱱᱠᱟᱛᱮ 40 ᱫᱷᱟᱹᱨᱤᱡ ᱢᱮᱱᱟᱜ ᱟᱠᱟᱫᱟ᱾ ᱛᱚ ᱱᱚᱣᱟ ᱫᱚ ᱜᱟᱛᱮ ᱠᱚ, ᱱᱚᱜᱼᱚᱭ ᱞᱮᱸᱜᱟ ᱫᱷᱟᱨᱮ ᱡᱟᱦᱟᱸ ᱱᱚᱣᱟ ᱥᱟᱨ ᱪᱤᱱᱦᱟᱹ ᱯᱮ ᱧᱮᱞᱮᱜᱼᱟ, ᱱᱚᱣᱟ ᱚᱠᱠᱷᱚᱨ ᱫᱚ ᱥᱮᱬᱟᱭᱟᱭ ᱦᱩᱰᱤᱧᱟᱭ ᱱᱟᱢᱵᱟᱨ ᱚᱱᱩᱯᱟᱛ ᱛᱮ᱾ ᱛᱚ ᱱᱚᱣᱟ ᱫᱚ ᱟᱵᱚ ᱱᱚᱰᱮ ᱡᱩᱫᱤ ᱟᱵᱚ 10 ᱵᱚᱱ ᱮᱢᱟ, ᱛᱚ 10 ᱚᱝᱥᱟᱨ ᱛᱮ ᱱᱚᱣᱟ ᱚᱠᱠᱷᱚᱨ ᱥᱮᱬᱟᱜ ᱛᱟᱵᱚᱱᱟ, ᱞᱮᱴᱟᱨᱴᱟ᱾ ᱟᱨ ᱡᱩᱫᱤ 20 ᱵᱚᱱ ᱮᱢᱟ ᱠᱤ 20 ᱵᱚᱱ ᱮᱢᱟ, ᱛᱚ ᱚᱱᱟ ᱚᱝᱥᱟᱨ ᱛᱮ ᱱᱚᱣᱟ ᱚᱠᱠᱷᱚᱨ ᱥᱮᱬᱟᱜ ᱛᱟᱵᱚᱱᱟ᱾ ᱟᱨ ᱱᱚᱝᱠᱟ 8 ᱨᱮᱵᱚᱱ ᱮᱢᱟ ᱠᱷᱟᱱ ᱱᱤᱝᱠᱟᱹ ᱦᱩᱰᱤᱧᱚᱜ ᱛᱟᱵᱚᱱᱟ᱾ ᱛᱚ ᱱᱚᱜᱼᱚ ᱱᱚᱝᱠᱟ ᱱᱚᱣᱟ ᱨᱮ ᱴᱟᱪ ᱠᱟᱛᱮᱫ ᱟᱵᱚ ᱱᱚᱣᱟ ᱚᱠᱠᱷᱚᱨ ᱨᱮᱱᱟᱜ ᱦᱩᱰᱤᱧ ᱢᱟᱨᱟᱝ ᱵᱚᱱ ᱥᱟᱡᱟᱣ ᱫᱟᱲᱮᱭᱟᱜ ᱛᱟᱵᱚᱱᱟ᱾ ᱛᱚ ᱜᱟᱛᱮ ᱠᱚ, ᱫᱤᱛᱤᱭᱚᱣᱟᱜ ᱵᱚᱱ ᱧᱮᱞᱟ᱾ ᱱᱤᱛᱚᱜ ᱫᱤᱛᱤᱭᱚ ᱟᱭᱠᱚᱱ ᱨᱮᱵᱚᱱ ᱴᱟᱪᱟ᱾ ᱱᱚᱰᱮ ᱡᱟᱦᱟᱸ ᱱᱚᱜᱼᱚ ᱱᱚᱣᱟ ᱨᱮ ᱴᱟᱪ ᱠᱟᱛᱮ ᱵᱚᱱ ᱧᱮᱞᱟ, ᱟᱵᱚ ᱱᱚᱰᱮ ᱫᱚ ᱠᱚᱞᱚᱨ ᱵᱚᱱ ᱦᱟᱛᱟᱣ ᱫᱟᱲᱮᱭᱟᱜᱼᱟ, ᱡᱟᱦᱟᱸ ᱫᱚ ᱱᱚᱣᱟ PDF ᱨᱮᱱᱟᱜ ᱠᱚᱞᱚᱨ ᱱᱚᱰᱮ ᱵᱚᱱ ᱯᱟᱞᱴᱟᱣ ᱫᱟᱲᱮᱭᱟᱜᱼᱟ᱾ ᱠᱚᱞᱚᱨ ᱯᱟᱞᱴᱟᱣ ᱠᱟᱛᱮ ᱜᱟᱛᱮ ᱠᱚ, ᱟᱵᱚᱣᱟᱜ ᱚᱞ ᱟᱨ ᱱᱚᱣᱟ ᱠᱚᱞᱚᱨ ᱨᱮᱱᱟᱜ PDF total ᱵᱚᱱ ᱥᱮᱭᱟᱨ ᱫᱟᱲᱮᱭᱟᱜᱼᱟ᱾ ᱛᱚ ᱱᱤᱭᱟᱹ ᱛᱟᱭᱚᱢ ᱵᱚᱱ ᱧᱮᱞᱟ, ᱱᱚᱰᱮ ᱟᱭ ᱪᱤᱱᱦᱟᱹ ᱞᱮᱠᱟ ᱢᱮᱱᱟᱜ ᱟᱠᱟᱫᱟ᱾ ᱛᱚ ᱚᱱᱟ ᱨᱮᱵᱚᱱ ᱧᱮᱞᱟ, ᱟᱵᱚ ᱚᱠᱟ ᱵᱚᱱ ᱚᱞ ᱟᱠᱟᱫ ᱫᱚ ᱡᱟᱦᱟᱸ, ᱛᱚ ᱡᱟᱦᱟᱸ ᱤᱧ ᱚᱱᱠᱟ ᱥᱤᱢᱯᱩᱞ ᱦᱤᱥᱟᱹᱵ ᱛᱮ, ᱩᱫᱟᱦᱚᱨᱚᱱ ᱦᱤᱥᱟᱹᱵ ᱛᱮ ᱚᱞ ᱟᱠᱟᱫ ᱫᱚ, ᱚᱱᱟ ᱵᱚᱱ ᱛᱮᱨᱥᱟᱝ ᱫᱟᱲᱮᱭᱟᱜᱼᱟ, ᱥᱚᱡᱷᱮ ᱦᱚᱸᱵᱚᱱ ᱫᱚᱦᱚ ᱫᱟᱲᱮᱭᱟᱜᱼᱟ᱾ ᱱᱚᱣᱟ ᱟᱭᱠᱚᱱ ᱫᱚ ᱚᱱᱟ ᱞᱟᱹᱜᱤᱫ ᱠᱟᱱᱟ᱾ ᱟᱵᱚ ᱚᱠᱠᱷᱚᱨ ᱡᱩᱫᱤ ᱥᱚᱡᱷᱮ ᱵᱚ ᱫᱚᱦᱚᱭᱟ, ᱥᱚᱡᱷᱮᱜᱼᱟ, ᱵᱮᱱᱰ ᱞᱮᱠᱟ ᱵᱚ ᱫᱚᱦᱚᱭ ᱠᱷᱟᱱ ᱫᱚ ᱵᱮᱱᱰᱚᱜᱼᱟ᱾ ᱛᱚ ᱱᱤᱭᱟᱹ ᱛᱟᱭᱚᱢ ᱦᱤᱡᱩᱜᱼᱟ ᱚᱱᱟ B ᱚᱠᱠᱷᱚᱨ ᱛᱮ, ᱡᱟᱦᱟᱸ ᱫᱚ ᱟᱹᱰᱤ ᱢᱚᱴᱟ ᱥᱟᱺᱦᱤᱡ ᱚᱞ ᱟᱠᱟᱱ ᱫᱚ᱾ ᱛᱚ ᱚᱱᱟ ᱨᱮᱵᱚᱱ ᱴᱟᱪ ᱞᱮᱠᱷᱟᱱ ᱜᱟᱛᱮ ᱠᱚ, ᱟᱵᱚ ᱱᱚᱣᱟ ᱚᱠᱠᱷᱚᱨ ᱱᱟᱱᱦᱟ ᱧᱚᱜᱚᱜᱼᱟ, ᱢᱚᱴᱟᱜᱼᱟ᱾ ᱚᱱᱮ ᱚᱱᱠᱟ ᱦᱤᱥᱟᱹᱵ ᱛᱮ ᱱᱚᱣᱟ ᱴᱟᱪ ᱠᱟᱛᱮ ᱨᱮ ᱟᱵᱚ ᱟᱵᱚᱣᱟᱜ ᱚᱞ ᱵᱚᱱ ᱱᱟᱱᱦᱟ ᱢᱚᱴᱟ ᱫᱟᱲᱮᱭᱟᱜᱼᱟ᱾ ᱱᱤᱭᱟᱹ ᱛᱟᱭᱚᱢ ᱦᱤᱡᱩᱜᱼᱟ ᱡᱟᱦᱟᱸ A ᱢᱮᱱᱟᱜ ᱟᱠᱟᱫᱟ, ᱚᱱᱟ ᱚᱞ, ᱚᱱᱟ ᱨᱮᱵᱚ ᱴᱟᱪᱟ᱾ ᱚᱱᱟ ᱴᱟᱪ ᱠᱟᱛᱮ ᱧᱮᱞᱟᱵᱚᱱ ᱜᱟᱛᱮ ᱠᱚ, ᱟᱵᱚ ᱫᱚ ᱟᱵᱚ ᱡᱟᱦᱟᱸ ᱵᱚᱱ ᱚᱞ ᱟᱠᱟᱫ ᱫᱚ, ᱚᱱᱟ ᱚᱞ ᱟᱵᱚ ᱠᱟᱞᱟᱨ ᱵᱚᱱ ᱪᱮᱧᱡᱽ ᱫᱟᱲᱮᱭᱟᱜᱼᱟ ᱟᱯᱟᱱ ᱟᱹᱯᱤᱱ ᱠᱩᱥᱤ ᱚᱱᱩᱥᱟᱨ᱾ ᱡᱟᱦᱟᱸᱭ ᱚᱠᱟᱭ ᱚᱠᱟ ᱞᱮᱠᱟᱱ ᱠᱟᱞᱟᱨ ᱵᱚᱱ ᱠᱩᱥᱤᱭᱟᱜᱼᱟ, ᱚᱱᱠᱟᱱ ᱠᱟᱞᱟᱨ ᱱᱚᱰᱮ ᱵᱚᱱ ᱮᱰᱡᱟᱥᱴ ᱫᱟᱲᱮᱭᱟᱜᱼᱟ᱾ ᱛᱚ ᱜᱟᱛᱮ ᱠᱚ, ᱱᱚᱣᱟ ᱨᱮ ᱧᱮᱞᱟᱵᱚᱱ ᱟᱭᱢᱟ ᱠᱟᱞᱟᱨ ᱢᱮᱱᱟᱜ ᱟᱠᱟᱫᱟ, ᱡᱟᱦᱟᱸ ᱜᱮ ᱚᱠᱟ ᱜᱮ ᱠᱩᱥᱤ ᱚᱱᱟ ᱜᱮᱵᱚᱱ ᱵᱮᱵᱚᱦᱟᱨ ᱫᱟᱲᱮᱭᱟᱜᱼᱟ᱾ ᱛᱮ ᱟᱵᱚ ᱱᱚᱣᱟ ᱚᱠᱠᱷᱚᱨ ᱵᱚᱱ ᱪᱚᱨᱚᱠ ᱜᱮᱵᱚᱱ ᱧᱮᱞ ᱦᱚᱪᱚ ᱫᱟᱲᱮᱭᱟᱜᱼᱟ᱾ ᱛᱚ ᱱᱤᱭᱟᱹ ᱛᱟᱭᱚᱢ ᱵᱚᱱ ᱦᱤᱡᱩᱜᱼᱟ ᱥᱮᱭᱟᱨ ᱚᱯᱥᱮᱱ ᱛᱮ᱾ ᱥᱮᱭᱟᱨ ᱚᱯᱥᱮᱱ ᱨᱮ ᱴᱟᱪ ᱠᱟᱛᱮ ᱧᱮᱞᱟᱵᱚᱱ ᱱᱚᱰᱮ ᱯᱮᱭᱟ ᱚᱯᱥᱮᱱ ᱦᱤᱡᱩᱜ ᱠᱟᱱᱟ᱾ ᱱᱚᱣᱟ ᱯᱮᱭᱟ ᱚᱯᱥᱮᱱ ᱨᱮ ᱟᱵᱚ ᱥᱮᱭᱟᱨ ᱫᱟᱲᱮᱭᱟᱜᱼᱟ ᱵᱚᱱ᱾ ᱛᱚ ᱱᱚᱰᱮ ᱢᱮᱱᱟᱜᱼᱟ as text, as image, as PDF᱾ ᱛᱚ ᱱᱚᱣᱟ ᱯᱮᱭᱟ ᱚᱯᱥᱮᱱ ᱢᱮᱱᱟᱜ ᱟᱠᱟᱫᱟ ᱥᱮᱭᱟᱨ ᱞᱟᱹᱜᱤᱫ ᱛᱮ᱾ ᱟᱵᱚ ᱱᱚᱣᱟ ᱯᱮᱭᱟ ᱚᱯᱥᱮᱱ ᱨᱮ ᱠᱩᱥᱤ ᱚᱱᱩᱥᱟᱨ ᱵᱚᱱ ᱥᱮᱭᱟᱨ ᱫᱟᱲᱮᱭᱟᱜᱼᱟ᱾ ᱛᱚ ᱜᱟᱛᱮ ᱠᱚ, ᱱᱤᱭᱟᱹ ᱛᱟᱭᱚᱢ ᱦᱤᱡᱩᱜᱼᱟ ᱡᱟᱦᱟᱸ ᱫᱚ ᱢᱮᱱᱟᱜᱼᱟ T᱾ ᱛᱚ ᱱᱚᱰᱮ ᱵᱚᱱ ᱴᱟᱪ ᱞᱮᱠᱷᱟᱱ ᱫᱚ ᱛᱟᱦᱚᱞᱮ ᱵᱚᱱ ᱢᱤᱫᱴᱟᱝ ᱯᱷᱳᱴᱳ ᱞᱮᱠᱟ ᱦᱤᱡᱩᱜᱼᱟ᱾ ᱛᱚ ᱱᱤᱭᱟᱹ ᱛᱟᱭᱚᱢ ᱵᱚᱱ ᱚᱱᱟ ᱨᱮᱵᱚᱱ ᱴᱟᱪ ᱞᱮᱠᱷᱟᱱ ᱟᱨᱦᱚᱸ ᱡᱩᱫᱤ ᱱᱚᱝᱠᱟ ᱯᱷᱳᱴᱳ ᱞᱮᱠᱟ ᱦᱤᱡᱩᱜ ᱠᱟᱱ ᱫᱚ ᱜᱟᱛᱮ ᱠᱚ, ᱱᱚᱰᱮ ᱫᱚ ᱟᱫᱚ ᱡᱟᱦᱟᱱᱟᱜ ᱜᱮᱵᱚᱱ ᱴᱟᱪ ᱵᱟᱲᱟᱭ ᱨᱮᱦᱚᱸ, ᱛᱚ ᱟᱵᱚ ᱫᱚᱦᱲᱟ ᱚᱱᱟ ᱨᱮ ᱴᱟᱪ ᱠᱟᱛᱮ ᱜᱟᱛᱮ ᱠᱚ ᱟᱨᱦᱚᱸ ᱟᱵᱚᱣᱟᱜ ᱚᱞ ᱵᱚᱱ ᱯᱩᱨᱟᱹᱣ ᱛᱟᱵᱚᱱᱟ᱾ ᱛᱚ ᱜᱟᱛᱮ ᱠᱚ, ᱱᱤᱭᱟᱹ ᱛᱟᱭᱚᱢ ᱵᱚᱱ ᱦᱤᱡᱩᱜᱼᱟ ᱚᱱᱟ ᱛᱷᱨᱤ ᱰᱚᱴ ᱛᱮ, ᱚᱱᱟ ᱨᱮᱵᱚᱱ ᱴᱟᱪᱟ᱾ ᱚᱱᱟ ᱴᱟᱪ ᱠᱟᱛᱮ ᱵᱚᱱ ᱧᱮᱞᱟ ᱱᱚᱰᱮ ᱠᱷᱚᱱ ᱟᱹᱰᱤ ᱜᱟᱱ ᱚᱯᱥᱮᱱ ᱩᱰᱩᱠ ᱦᱮᱡ ᱟᱠᱟᱱᱟ᱾ ᱛᱚ ᱱᱚᱣᱟ ᱚᱯᱥᱮᱱ ᱠᱚᱫᱚ ᱟᱵᱚᱣᱟᱜ ᱞᱟᱹᱠᱛᱤ ᱨᱮᱱᱟᱜ ᱫᱚ ᱦᱩᱭ ᱨᱮᱦᱚᱸ ᱦᱩᱭ ᱫᱟᱲᱮᱭᱟᱜᱼᱟ, ᱠᱤᱱᱛᱩ ᱡᱟᱦᱟᱸ ᱫᱚ ᱢᱮᱱ ᱞᱟᱹᱠᱛᱤ, ᱡᱟᱦᱟᱸ ᱫᱚ ᱠᱟᱱᱟ ᱱᱚᱣᱟ ᱠᱚᱯᱤ ᱚᱞ ᱴᱮᱠᱥᱴ᱾ ᱛᱚ ᱟᱵᱚ ᱱᱚᱣᱟ ᱡᱟᱦᱟᱸ ᱵᱚᱱ ᱚᱞ ᱟᱠᱟᱫ ᱫᱚ ᱚᱱᱟ ᱟᱵᱚᱣᱟᱜ ᱚᱞ ᱵᱚᱱ ᱠᱚᱯᱤ ᱛᱟᱵᱚᱱᱟ᱾ ᱛᱚ ᱴᱳᱴᱟᱞ ᱱᱚᱰᱮ ᱠᱷᱚᱱᱟᱜ ᱠᱚᱯᱤ ᱡᱚᱝᱟᱜᱼᱟ, ᱡᱟᱦᱟᱸ ᱨᱮ ᱟᱵᱚᱣᱟᱜ ᱞᱟᱹᱠᱛᱤ, ᱚᱠᱟᱨᱮ ᱚᱞᱟᱵᱚᱱ ᱟᱵᱚᱣᱟᱜ ᱥᱟᱱᱛᱟᱞᱤ ᱛᱮ, ᱛᱚ ᱚᱸᱰᱮ ᱵᱚᱱ ᱪᱟᱞᱟᱣ ᱠᱟᱛᱮ ᱚᱸᱰᱮ ᱵᱚᱱ ᱯᱮᱥᱴ ᱞᱮᱠᱷᱟᱱ ᱜᱮ ᱱᱚᱰᱮᱱᱟᱜ ᱟᱵᱚᱣᱟᱜ ᱥᱟᱱᱛᱟᱲᱤ ᱚᱞ ᱚᱸᱰᱮ ᱚᱞ ᱡᱚᱝᱟᱜᱼᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱵᱮᱥ ᱵᱩᱡᱷᱟᱹᱣ ᱠᱷᱟᱱ ᱫᱚ ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱭᱢᱟ ᱜᱟᱛᱮ ᱠᱚᱴᱷᱮᱱ, ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱥᱟᱵᱥᱠᱨᱟᱭᱤᱵ ᱠᱟᱛᱮ ᱱᱚᱣᱟ ᱪᱮᱱᱮᱞ ᱥᱟᱯᱳᱨᱴ ᱛᱟᱵᱚᱱ ᱯᱮ᱾